ᱟᱨ ᱢᱤᱫᱴᱮᱱ ᱱᱟᱣᱟ ᱵᱞᱚᱜ ᱨᱮ ᱟᱯᱮ ᱡᱚᱛᱚ ᱠᱚ ᱥᱟᱹᱜᱩᱱ ᱫᱟᱨᱟᱢ᱾ ᱛᱤᱦᱤᱧ ᱫᱚ ᱦᱩᱭᱩᱜ ᱠᱟᱱᱟ 23 ᱛᱟᱹᱨᱤᱠᱷ ᱟᱨ ᱱᱚᱰᱮ ᱟᱞᱮ ᱴᱷᱮᱡ ᱡᱮᱥᱮ ᱯᱤᱪᱷᱞᱟ ᱵᱞᱚᱜ ᱯᱮ ᱧᱮᱞ ᱠᱮᱫᱟ, ᱯᱷᱩᱴᱵᱚᱞ ᱢᱮᱪ ᱦᱩᱭᱩᱜ ᱠᱟᱱᱟ᱾ ᱛᱚ ᱛᱤᱦᱤᱧ ᱫᱚ ᱚᱱᱟ ᱯᱷᱟᱭᱱᱟᱞ ᱦᱩᱭᱩᱜ ᱠᱟᱱᱟ ᱟᱨ ᱱᱚᱰᱮ ᱠᱟᱹᱞᱤ ᱢᱮᱞᱟ ᱟᱨ ᱨᱟᱥ ᱢᱮᱞᱟ ᱦᱚᱸ ᱞᱟᱜᱟᱜᱼᱟ᱾ ᱛᱚ ᱱᱤᱛᱚᱜ ᱫᱚ ᱚᱱᱛᱮ ᱜᱮᱞᱮ ᱪᱟᱞᱟᱜ ᱠᱟᱱᱟ᱾ ᱱᱚᱜᱼᱚᱭ ᱡᱚᱛᱚ ᱦᱚᱲ ᱠᱚ ᱪᱟᱞᱟᱜ ᱠᱟᱱᱟ᱾ ᱚᱱᱛᱮ ᱜᱮ ᱱᱤᱛᱚᱜ ᱞᱮ ᱪᱟᱞᱟᱜ ᱠᱟᱱᱟ᱾ ᱦᱳᱭ, ᱵᱟᱹᱵᱩ ᱫᱚᱭ ᱢᱮᱱᱫᱟ, "ᱤᱧ ᱫᱚ ᱟᱭᱢᱟᱧ ᱡᱚᱢᱟ ᱢᱟᱢᱤ, ᱠᱮ ᱠᱮ ᱠᱷᱟᱣᱜᱮ ᱵᱟᱛᱟᱣ?" ᱦᱮᱸ? ᱟᱨ ᱱᱚᱜᱼᱚᱭ ᱢᱮᱞᱟ ᱴᱷᱮᱡ ᱞᱮ ᱥᱮᱴᱮᱨ ᱮᱱᱟ᱾ ᱦᱳᱭ, ᱱᱚᱸᱰᱮ ᱫᱚ ᱦᱮᱱᱟᱜᱼᱟ ᱪᱟᱴ ᱠᱚ, ᱪᱟᱣᱢᱤᱱ ᱠᱚ ᱟᱨ ᱟᱹᱨᱥᱟᱹ ᱯᱤᱴᱷᱟᱹ᱾ ᱱᱚᱸᱰᱮ ᱫᱤᱜᱷᱤ ᱨᱮ ᱯᱩᱨᱟᱹ ᱟᱹᱨᱥᱟᱹ ᱯᱤᱴᱷᱟᱹ ᱧᱟᱢᱚᱜᱼᱟ᱾ ᱟᱹᱨᱥᱟᱹ ᱯᱤᱴᱷᱟᱹ, ᱥᱩᱱᱩᱢ ᱯᱤᱴᱷᱟᱹ᱾ ᱟᱨ ᱵᱟᱹᱵᱩᱣᱟᱜ ᱱᱚᱡᱚᱨ ᱫᱚ ᱚᱱᱮ ᱚᱱᱟ ᱠᱚᱨᱮ ᱢᱮᱱᱟᱜᱼᱟ᱾ ᱦᱮᱸ, ᱦᱮᱸ, ᱞᱟᱹᱭ ᱢᱮ᱾ ᱴᱚᱭᱥ ᱥᱮ ᱵᱟᱹᱵᱩᱣᱟᱜ ᱱᱚᱡᱚᱨ ᱫᱚ, ᱦᱮᱸ ᱵᱮᱴᱟ? ᱡᱟᱦᱟᱸ ᱡᱚ ᱢᱤᱴᱷᱟᱭ ᱠᱚᱠᱚ ᱫᱚᱠᱟᱱ ᱠᱟᱫᱟ᱾ ᱦᱮᱸ, ᱦᱮᱸ, ᱡᱟᱦᱟᱸᱭ ᱜᱮ ᱫᱚᱠᱟᱱ᱾ ᱡᱟᱞᱮᱵᱤ, ᱱᱤᱢᱠᱤ᱾ ᱦᱮᱸ᱾ ᱱᱚᱜᱼᱚᱭ ᱱᱚᱣᱟ ᱠᱚ ᱢᱮᱱᱟᱜᱼᱟ᱾ ᱦᱮᱸ, ᱛᱚ ᱰᱷᱮᱨ ᱟᱪᱪᱷᱟ, ᱟᱪᱪᱷᱟ, ᱴᱮᱥᱴᱤ, ᱴᱮᱥᱴᱤ᱾ ᱱᱚᱜᱼᱚᱭ ᱱᱤᱭᱟᱹ ᱠᱚ ᱟᱨ ᱵᱟᱹᱵᱩᱣᱟᱜ ᱱᱚᱡᱚᱨ ᱫᱚ ᱴᱚᱭᱥ ᱥᱮᱫ ᱜᱮ ᱦᱮᱱᱟᱜᱼᱟ᱾ ᱪᱚ ᱪᱩᱡᱽ ᱠᱚᱨᱚ, ᱦᱳᱭ᱾ ᱮᱠᱫᱚᱢ ᱵᱟᱹᱵᱩᱣᱟᱜ ᱱᱚᱡᱚᱨ ᱫᱚ ᱱᱚᱰᱮ ᱜᱮ᱾ ᱪᱚᱞᱚ, ᱪᱚᱞᱚ, ᱪᱩᱡᱽ ᱠᱚᱨᱚ ᱡᱚ ᱟᱯᱠᱚ ᱞᱮᱱᱟ᱾ ᱵᱟᱹᱵᱩ ᱫᱚ ᱟᱡ ᱞᱟᱹᱜᱤᱫ ᱴᱚᱭᱥ ᱮ ᱠᱩᱥᱤᱭᱟᱜ ᱠᱟᱱᱟ᱾ ब्लू वाला। हाँ, तो हमको नहीं बोलो, अंकल को बोलो, भैया को बोलो। अरे, ᱵᱟᱪᱷᱟᱣ ᱫᱟᱭ ᱵᱟᱹᱵᱩ᱾ ᱚᱱᱮ ᱚᱱᱟᱭ ᱵᱟᱪᱷᱟᱣ ᱠᱟᱫᱟ᱾ पूछो भैया से कितने प्राइस है? ᱚᱱᱮ ᱛᱟᱭ ᱵᱟᱹᱵᱩᱣᱟᱜ ᱜᱟᱹᱰᱤ᱾ चलो, चलो। चलो, अब क्या खाओगे? फुचका। ᱯᱷᱩᱪᱠᱟ ᱡᱚᱢ ᱞᱟᱹᱜᱤᱫ ᱱᱤᱛᱚᱜ ᱫᱚ, ᱟᱨ ᱯᱷᱩᱪᱠᱟ ᱡᱚᱢ ᱞᱤᱧ ᱪᱟᱞᱟᱜᱼᱟ᱾ देखो, डॉल को देखो, कितने अच्छे हैं। ᱟᱨ ᱤᱱᱟᱹ ᱠᱚᱜᱮ ᱦᱮᱱᱟᱜᱼᱟ, ᱴᱚᱭᱥ ᱟᱨ ᱡᱚᱢᱟᱜ᱾ ᱚᱱᱛᱮ ᱨᱮᱠᱚ ᱫᱚᱠᱟᱱ ᱠᱟᱫᱟ ᱥᱟᱠᱟᱨᱠᱟᱱᱫᱟ ᱟᱨ ᱚᱨᱮᱧᱡᱽ᱾ ᱪᱮᱫ ᱞᱮᱠᱟ ᱡᱟᱹᱨᱩ? ᱱᱚᱣᱟ ᱱᱚᱣᱟᱴᱟᱜ 20 ᱴᱟᱠᱟ ᱟᱨ ᱱᱚᱣᱟᱴᱟᱜ 10 ᱴᱟᱠᱟ᱾ ᱟᱪᱪᱷᱟ᱾ ᱟᱨ ᱯᱷᱩᱪᱠᱟ ᱵᱟᱞᱟ ᱴᱷᱮᱱ ᱞᱤᱧ ᱦᱮᱡ ᱮᱱᱟ᱾ ᱱᱤᱛᱚᱜ ᱫᱚ ᱵᱟᱹᱵᱩ ᱯᱷᱩᱪᱠᱟ ᱡᱚᱢᱟ᱾ ᱡᱚᱢᱮᱫ ᱠᱟᱱ ᱛᱟᱹᱞᱤᱧᱟ᱾ कैसे बाबू, टेस्ट अच्छा है? ᱯᱩᱨᱟᱹ ᱡᱚᱢ ᱫᱟᱲᱮᱭᱟᱜᱼᱟ ᱵᱟᱹᱵᱩ, 30-40 ᱴᱟᱠᱟ ᱨᱮᱭᱟᱜ ᱯᱷᱩᱪᱠᱟᱭ ᱡᱚᱢ ᱫᱟᱲᱮᱭᱟᱜᱼᱟ᱾ इधर देखो, यम्मी ना? और खाना है? इसको और खिलाइए। ᱚᱸᱰᱮ ᱞᱮ ᱦᱟᱛᱟᱣ ᱠᱮᱫᱟ ᱟᱱᱰᱟ᱾ ᱟᱢ ᱫᱚᱢ ᱡᱚᱢᱟ? ᱞᱚᱞᱤᱛᱟ? ᱨᱩᱣᱟᱹᱲᱚᱜ ᱥᱚᱢᱚᱭ ᱴᱷᱤᱠ ᱜᱮ᱾ ᱟᱨ ᱱᱚᱜᱼᱚᱭ ᱱᱤᱛᱚᱜ ᱛᱤᱱᱟᱹᱜ ᱠᱷᱟᱹᱞᱤ ᱠᱷᱟᱹᱞᱤ ᱧᱮᱞᱚᱜ ᱠᱟᱱᱟ ᱥᱮ, ᱱᱚᱣᱟ ᱧᱩᱦᱩᱢᱚᱜ ᱧᱩᱦᱩᱢᱚᱜ ᱛᱮ ᱩᱱᱟᱹᱜ ᱠᱷᱟᱛᱟᱨᱱᱟᱠ ᱵᱷᱤᱲᱚᱜᱼᱟ ᱵᱚᱞᱮ, ᱚᱱᱟᱛᱮ ᱞᱟᱦᱟ ᱨᱮᱞᱮ ᱦᱮᱡ ᱟᱠᱟᱱᱟ, ᱛᱟᱠᱤ ᱮᱠᱫᱚᱢ ᱟᱹᱭᱩᱵ ᱫᱚ ᱦᱟᱸᱜ ᱯᱩᱨᱟᱹ ᱫᱷᱩᱲᱤ ᱠᱚ ᱰᱤᱜᱞᱟᱹᱜᱼᱟ, ᱚᱱᱟᱛᱮ᱾ ᱟᱨ ᱱᱤᱛᱚᱜ ᱫᱚ ᱵᱟᱹᱵᱩ ᱛᱟᱹᱠᱤᱱ ᱚᱲᱟᱜ ᱠᱤᱱ ᱥᱮᱱ ᱠᱟᱱᱟ, ᱦᱮᱡ ᱞᱮᱱ ᱠᱤᱱ ᱟᱨ ᱯᱷᱤᱨ ᱢᱚᱞ ᱮᱱᱮᱡ ᱴᱟᱺᱰᱤ ᱥᱮᱫ ᱥᱮᱱᱚᱜ ᱦᱩᱭᱩᱜᱼᱟ᱾ ᱟᱞᱮ ᱫᱚ ᱛᱷᱚᱲᱟ ᱞᱮ ᱞᱮᱴ ᱧᱚᱜ ᱮᱱᱟ, ᱢᱮᱪ ᱫᱚ ᱪᱟᱵᱟᱭᱮᱱᱟ᱾ ᱟᱨ ᱢᱩᱨᱢᱩ ᱵᱨᱟᱫᱟᱨᱥ ᱠᱚ ᱡᱤᱛᱟᱹᱣ ᱮᱱᱟ ᱱᱚᱣᱟ ᱴᱩᱨᱱᱟᱢᱮᱱᱴ ᱨᱮᱫᱚ᱾ ᱯᱨᱟᱭᱤᱡᱽ ᱵᱤᱛᱚᱨᱚᱱ ᱩᱥᱟᱹᱨᱟ ᱵᱚ ᱢᱩᱪᱟᱹᱫᱟ ᱟᱨ ᱢᱮᱞᱟ ᱨᱮᱭᱟᱜ आज की जो दो फाइनल मुकाबले खेले गए हैं, जिसमें से एक बच्चियों का फाइनल मुकाबला है, जिसमें कि एफसी दुमका की टीम ने जीत हासिल किया है। मैं एक बार चाहता हूं कि जो महिलाओं की, बच्चियों की एफसी दुमका टीम है, इनके लिए एक बार जोरदार तालियां आप लोग बजाएं। ᱱᱤᱛᱚᱜ ᱠᱩᱲᱤ ᱠᱚᱣᱟᱜ ᱥᱮᱠᱮᱱᱰ ᱯᱨᱟᱭᱤᱡᱽ ᱦᱟᱛᱟᱣ ᱞᱟᱹᱜᱤᱫ ᱟᱹᱰᱤ ᱟᱹᱰᱤ ᱥᱟᱨᱦᱟᱣ ᱱᱩᱠᱩ ᱠᱚᱣᱟᱜ ᱴᱤᱢ ᱱᱚᱝᱠᱟ ᱜᱮ᱾ ᱰᱤᱥᱴᱨᱤᱠᱴ ᱢᱟᱭᱱᱤᱝ ᱚᱯᱷᱤᱥᱟᱨ ᱥᱟᱦᱮᱵᱟᱜ ᱛᱤ ᱛᱮ ᱱᱚᱣᱟ ᱛᱮᱦᱮᱧᱟᱜ ᱴᱩᱨᱱᱟᱢᱮᱱᱴ ᱨᱮᱭᱟᱜ ᱯᱟᱹᱦᱤᱞ ᱥᱤᱨᱯᱟᱹ ᱪᱟᱞ ᱟᱠᱚ ᱠᱟᱱᱟ᱾ ᱱᱤᱛᱚᱜ ᱯᱨᱤᱥᱟ ᱮᱧᱡᱮᱞ ᱫᱚ ᱟᱭᱟᱜ ᱥᱮᱠᱮᱱᱰ ᱯᱨᱟᱭᱤᱡᱽ ᱮ ᱦᱟᱛᱟᱣ ᱠᱮᱫ ᱛᱟᱭᱟ ᱫᱤᱜᱷᱤ ᱟᱛᱳ ᱨᱮᱱ ᱢᱟᱹᱡᱷᱤ ᱦᱟᱲᱟᱢᱟᱜ ᱛᱤ ᱛᱮ᱾ ᱟᱨ ᱱᱚᱜᱼᱚᱭ ᱱᱤᱛᱚᱜ ᱫᱚ ᱣᱟᱯᱟᱥ ᱚᱲᱟᱜ ᱞᱮ ᱦᱮᱡ ᱮᱱᱟ᱾ ᱟᱨ ᱢᱮᱱᱠᱷᱟᱱ ᱵᱚᱞ ᱮᱱᱮᱡ ᱴᱟᱺᱰᱤ ᱫᱚ ᱛᱟᱭᱱᱚᱢ ᱱᱟᱞᱮ ᱛᱷᱚᱲᱟ᱾ ᱮᱠᱮᱱ ᱢᱮᱪ ᱫᱚ ᱦᱩᱭ ᱪᱩᱠᱟᱹᱣ ᱠᱟᱱ ᱛᱟᱦᱮᱱᱟ᱾ ᱮᱠᱮᱱ ᱯᱨᱟᱭᱤᱡᱽ ᱵᱤᱛᱚᱨᱚᱱ ᱞᱮ ᱧᱮᱞ ᱛᱤᱭᱳᱜ ᱠᱮᱫᱟ᱾ ᱛᱷᱚᱲᱟ ᱥᱠᱩᱞ ᱦᱚᱸ ᱵᱟᱹᱵᱩᱭ ᱪᱟᱞᱟᱣ ᱞᱮᱱᱟ ᱥᱮ, ᱟᱫᱚ ᱚᱱᱟᱛᱮ ᱛᱷᱚᱲᱟ ᱞᱮᱴ ᱢᱟᱪᱷᱟᱭᱮᱱᱟ᱾ ᱟᱫᱚ ᱡᱟᱦᱟᱸᱭ ᱛᱤᱦᱤᱧᱟᱜ ᱱᱚᱣᱟ ᱵᱞᱚᱜ ᱯᱮ ᱠᱩᱥᱤᱭᱟᱜ ᱠᱷᱟᱡ, ᱞᱟᱭᱤᱠ ᱯᱮ, ᱥᱮᱭᱟᱨ ᱯᱮ ᱟᱨ ᱠᱚᱢᱮᱱᱴ ᱛᱟᱵᱚᱱ ᱯᱮ᱾ ᱟᱨ ᱡᱟᱦᱟᱸᱭ ᱱᱚᱣᱟ ᱪᱮᱱᱮᱞ ᱨᱮᱯᱮ ᱱᱟᱣᱟ ᱜᱮᱭᱟ, ᱛᱚ ᱪᱮᱱᱮᱞ ᱥᱟᱵᱥᱠᱨᱟᱭᱤᱵ ᱟᱞᱚᱯᱮ ᱦᱤᱲᱤᱧᱟ᱾ ᱛᱚ ᱥᱟᱱᱟᱢ ᱠᱚ ᱡᱚᱦᱟᱨ ᱜᱮ, ᱜᱩᱰ ᱱᱟᱭᱤᱴ᱾